ᱡᱷᱟᱲᱠᱷᱚᱸᱰ ᱵᱤᱡᱮᱯᱤ ᱨᱮᱱ ᱮᱢᱮᱞᱮ ᱱᱚᱵᱤᱱ ᱡᱚᱭᱥᱣᱟᱞ ᱦᱮᱢᱚᱱᱛ ᱥᱚᱨᱠᱟᱨᱟᱜ ᱯᱷᱩᱰ ᱥᱟᱯᱞᱟᱭ ᱰᱤᱯᱟᱨᱴᱢᱮᱱᱴ ᱵᱟᱵᱚᱫ ᱛᱮ ᱴᱮᱨᱟ ᱠᱟᱛᱮ ᱞᱟᱹᱭ ᱟᱠᱟᱫᱟᱭ ᱡᱮ ᱯᱷᱩᱰ ᱥᱟᱯᱞᱟᱭ ᱰᱤᱯᱟᱨᱴᱢᱮᱱᱴ ᱦᱚᱛᱮ ᱛᱮ ᱨᱮᱸᱜᱮᱡ ᱱᱟᱪᱟᱨ ᱦᱚᱲ ᱠᱚ ᱟᱠᱚᱣᱟᱜ ᱦᱚᱠ ᱵᱟᱝ ᱠᱚ ᱧᱟᱢ ᱮᱫᱟ᱾ लोगों के पास सैकड़ों लोग आते हैं और कहते हैं कि सरकार ने हम लोगों को ठगने का काम किया, इसलिए कि हरा कार्ड में केवल राशन ही मिलता है, उसको आयुष्मान कार्ड के तहत इलाज नहीं होता है, बच्चों के पढ़ाई के लिए उसको प्राथमिकता नहीं मिलती है और कई गरीबों ने भूलवश हरा कार्ड बना दिया। झारखंड सरकार को वैसे गरीबों को, जो भारतीय जनता पार्टी के समय रघुवर दास जी के नेतृत्व में पीला कार्ड, गुलाबी कार्ड बना के आच्छादित किया गया था, उस योजना को कहीं ना कहीं अवरुद्ध करने का काम किया। ᱡᱤᱨᱟᱹᱣ ᱛᱟᱭᱱᱚᱢ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱫᱚᱵᱚᱱ ᱧᱮᱞᱟ ᱟᱨᱦᱚᱸ ᱵᱟᱹᱲᱛᱤ ᱥᱮᱱᱟᱜ ᱠᱷᱚᱵᱚᱨ ᱠᱚ᱾ ᱥᱨᱤᱞᱚᱝᱠᱟ ᱨᱮ ᱟᱲᱟᱜ ᱥᱟᱠᱟᱢ ᱨᱮᱭᱟᱜ ᱜᱚᱱᱚᱝ ᱟᱹᱰᱤ ᱡᱟᱹᱥᱛᱤ ᱟᱠᱟᱱᱟ᱾ ᱨᱮᱸᱜᱮᱡ ᱱᱟᱪᱟᱨ ᱦᱚᱲ ᱫᱚ ᱟᱹᱰᱤ ᱠᱚᱥᱴᱚ ᱠᱟᱛᱮ ᱟᱲᱟᱜ ᱥᱟᱠᱟᱢ ᱠᱚ ᱠᱤᱨᱤᱧᱮᱫ ᱠᱟᱱᱟ᱾ ᱥᱨᱤᱞᱚᱝᱠᱟ ᱨᱮ ᱢᱤᱫ ᱪᱟᱸᱫᱚ ᱵᱷᱤᱛᱤᱨ ᱨᱮ ᱡᱚᱢᱟᱜ ᱟᱨ ᱧᱩ ᱫᱟᱜ ᱨᱮᱭᱟᱜ ᱜᱚᱱᱚᱝ ᱡᱟᱹᱥᱛᱤ ᱟᱠᱟᱱᱟ ᱥᱟᱭᱠᱟᱲᱟ 15 ᱴᱟᱠᱟ ᱟᱨ ᱡᱚᱛᱚ ᱠᱷᱚᱱ ᱡᱟᱹᱥᱛᱤ ᱜᱚᱱᱚᱝ ᱛᱮᱠᱚ ᱟᱹᱠᱷᱨᱤᱧᱮᱫ ᱠᱟᱱᱟ ᱢᱟᱹᱨᱤᱪ᱾ ᱟᱨ 100 ᱜᱨᱟᱢ ᱢᱟᱹᱨᱤᱪ ᱨᱮᱭᱟᱜ ᱜᱚᱱᱚᱝ ᱫᱚ 71 ᱴᱟᱠᱟ, ᱡᱟᱦᱟᱸ ᱫᱚ ᱢᱮᱱᱮᱫ ᱫᱚ 1 ᱠᱮᱡᱤ ᱢᱟᱹᱨᱤᱪ ᱨᱮᱭᱟᱜ ᱜᱚᱱᱚᱝ ᱫᱚ 700 ᱴᱟᱠᱟ᱾ ᱟᱲᱟᱜ ᱥᱟᱠᱟᱢ ᱨᱮᱭᱟᱜ ᱜᱚᱱᱚᱝ ᱡᱟᱹᱥᱛᱤ ᱟᱠᱟᱱ ᱛᱮ ᱦᱚᱲ ᱫᱚ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱜᱟᱨᱜᱷᱩᱴᱩ ᱥᱟᱱᱛᱤᱯᱩᱨ ᱡᱤᱭᱟᱱᱯᱩᱨ ᱟᱛᱳ ᱨᱮ ᱥᱮᱨᱢᱟᱠᱤᱭᱟᱹ ᱥᱚᱨᱦᱟᱭ ᱯᱚᱨᱚᱵᱽ ᱨᱮᱱᱟᱜ ᱫᱚᱠᱚ ᱠᱷᱩᱱᱴᱟᱹᱣ ᱢᱟᱦᱟ ᱛᱟᱦᱮᱸ ᱠᱟᱱᱟ ᱦᱚᱞᱟ᱾ ᱟᱨ ᱚᱱᱟᱛᱮ ᱥᱟᱱᱟᱢ ᱥᱟᱱᱛᱟᱲ ᱠᱚ ᱨᱟᱹᱥᱠᱟᱹ ᱨᱚᱢᱚᱡᱽ ᱟᱛᱮ ᱠᱚ ᱢᱟᱱᱟᱣ ᱵᱟᱛᱟᱣ ᱠᱮᱫᱟ᱾ ᱠᱷᱩᱱᱴᱟᱹᱣ ᱯᱟᱲᱟᱣ ᱠᱟᱱᱟ, ᱢᱮᱱᱠᱷᱟᱱ ᱠᱩᱞᱦᱤ ᱠᱩᱞᱦᱤ ᱛᱮ ᱛᱮᱦᱮᱧ ᱫᱚ ᱠᱚ ᱫᱟᱬᱟᱱ ᱠᱟᱱᱟ ᱠᱚ᱾ ᱟᱫᱚ ᱛᱮᱦᱮᱧ ᱩᱱᱠᱩ ᱧᱮᱞ ᱦᱚᱪᱚ ᱯᱮᱭᱟ, ᱛᱮᱦᱮᱧ ᱪᱮᱫ ᱞᱮᱠᱟ ᱠᱚ ᱮᱱᱮᱡ ᱡᱚᱝ, ᱨᱟᱹᱥᱠᱟᱹ ᱡᱚᱝ ᱠᱟᱱᱟ ᱠᱚ᱾ ᱛᱮᱦᱮᱧ ᱠᱩᱞᱦᱤ ᱠᱩᱞᱦᱤ ᱛᱮ, ᱠᱩᱞᱦᱤ ᱫᱷᱩᱲᱤ ᱠᱚ ᱰᱤᱜᱽᱞᱟᱹᱣ ᱠᱟᱜᱼᱟ᱾ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱧᱮᱞ ᱯᱩᱥᱴᱟᱹᱣ ᱦᱚᱪᱚ ᱯᱮᱭᱟ ᱱᱩᱠᱩ ᱜᱟᱲ ᱜᱷᱩᱴᱩ ᱟᱛᱳ ᱨᱮ, ᱢᱮᱱᱠᱷᱟᱱ ᱡᱤᱭᱟᱱᱯᱩᱨ, ᱵᱟᱸᱫᱷᱟᱞᱯᱩᱨ, ᱵᱟᱸᱫᱷᱟᱞ ᱠᱚᱪᱟ ᱮᱞᱟᱠᱟ ᱨᱮᱱ ᱛᱤᱱᱟᱹᱜ ᱫᱚ ᱥᱟᱱᱛᱟᱲ ᱠᱚ ᱛᱮᱦᱮᱧ ᱟᱛᱳ ᱟᱛᱳ ᱚᱱᱠᱟ ᱠᱚ ᱠᱩᱞᱦᱤ ᱠᱩᱞᱦᱤ ᱠᱚ ᱫᱟᱬᱟᱱ ᱠᱟᱱᱟ ᱠᱚ, ᱮᱱᱮᱡᱚᱜ ᱠᱟᱱᱟ ᱠᱚ, ᱱᱟᱪᱚᱱᱤᱭᱟᱹ, ᱢᱟᱹᱫᱟᱹᱲᱤᱭᱟᱹ, ᱥᱟᱱᱟᱢ ᱜᱤᱫᱟᱹᱨ ᱯᱤᱫᱟᱹᱨ, ᱞᱟᱹᱴᱩ ᱡᱚᱛᱚ ᱞᱮᱠᱟᱱ ᱠᱚ ᱦᱮᱱᱟᱜ ᱠᱚᱣᱟ᱾ ᱟᱫᱚ ᱛᱮᱦᱮᱧᱤᱧ ᱧᱮᱞ ᱦᱚᱪᱚ ᱯᱮᱭᱟ ᱱᱚᱰᱮ ᱪᱮᱫ ᱞᱮᱠᱟ ᱠᱚ ᱮᱱᱮᱡ ᱡᱚᱝ, ᱨᱟᱹᱥᱠᱟᱹ ᱡᱚᱝ, ᱮᱱᱮᱡᱚᱜ ᱠᱟᱱᱟ ᱠᱚ᱾ ᱡᱟᱦᱟᱸ ᱫᱚ ᱱᱚᱰᱮ ᱥᱟᱱᱛᱟᱲ ᱠᱚ ᱛᱤᱱᱟᱹᱜ ᱨᱟᱹᱥᱠᱟᱹ ᱱᱩᱠᱩ ᱥᱚᱦᱨᱟᱭ ᱛᱮᱦᱮᱧ ᱠᱷᱩᱱᱴᱟᱹᱣ ᱦᱩᱭᱩᱜ ᱠᱟᱱᱟ ᱟᱨ ᱠᱷᱩᱱᱴᱟᱹᱣ ᱚᱠᱛᱮ ᱨᱮ ᱛᱮᱦᱮᱧ ᱱᱩᱠᱩ ᱠᱚ ᱮᱱᱮᱡᱚᱜ ᱠᱟᱱᱟ ᱠᱚ᱾ ᱮᱱᱛᱮ ᱱᱩᱠᱩ ᱠᱚ ᱧᱮᱞᱚᱜ ᱠᱟᱱᱟ ᱠᱚ ᱛᱮᱦᱮᱧ ᱟᱹᱰᱤ ᱡᱟᱠ ᱡᱚᱢᱚᱠ ᱠᱟᱛᱮ ᱠᱚ ᱮᱱᱮᱡᱚᱜ ᱠᱟᱱᱟ ᱠᱚ᱾ ᱱᱩᱠᱩ ᱛᱷᱟᱨᱮ ᱛᱷᱟᱨ ᱠᱚ ᱥᱟᱵ ᱟᱠᱟᱱᱟ ᱠᱚ᱾ ᱴᱨᱟᱭᱤᱵᱽ ᱴᱤᱵᱷᱤ ᱫᱚᱨᱥᱚᱠ ᱠᱚ ᱵᱷᱟᱜᱮ ᱞᱮᱠᱟᱛᱮ ᱧᱮᱞ ᱦᱚᱪᱚ ᱵᱤᱱ ᱱᱩᱠᱩ ᱮᱱᱮᱡ ᱦᱚᱸ᱾ ᱠᱚᱨᱛᱟᱞ ᱦᱮᱱᱟᱜ ᱠᱚᱣᱟ, ᱴᱟᱢᱟᱠ, ᱛᱩᱢᱫᱟᱜ ᱢᱮᱱᱟᱜ ᱠᱚᱣᱟ᱾ ᱱᱩᱠᱩ ᱵᱟᱨ ᱫᱚᱞ, ᱯᱮ ᱫᱚᱞ ᱠᱚ ᱮᱱᱮᱡᱚᱜ ᱠᱟᱱᱟ ᱠᱚ ᱱᱚᱰᱮ ᱱᱩᱠᱩ᱾ ᱟᱨ ᱱᱩᱠᱩ ᱫᱚ ᱥᱟᱱᱛᱤᱯᱩᱨ, ᱵᱟᱸᱫᱷᱟᱞ ᱠᱚᱪᱟ, ᱡᱤᱭᱚᱱᱯᱩᱨ ᱟᱹᱛᱩ ᱮᱞᱟᱠᱟ ᱨᱮᱱ ᱠᱟᱱᱟ ᱠᱚ᱾ ᱱᱩᱠᱩ ᱟᱫᱷᱚᱢ ᱠᱚᱫᱚ ᱜᱤᱫᱽᱨᱟᱹ ᱠᱚ ᱥᱟᱵ ᱠᱟᱜ ᱠᱚᱣᱟ, ᱪᱮᱫᱟᱜ ᱮᱱᱛᱮᱫ ᱩᱱᱠᱩ ᱫᱚ ᱵᱟᱠᱚ ᱛᱟᱲᱟᱢ ᱫᱟᱲᱮᱭᱟᱜᱼᱟ, ᱩᱱᱠᱩ ᱫᱚ ᱜᱤᱫᱽᱨᱟᱹ ᱠᱟᱱᱟ ᱠᱚ᱾ ᱟᱨ ᱚᱱᱟ ᱠᱟᱨᱚᱱ ᱛᱮ ᱚᱠᱚᱭ ᱠᱚ ᱮᱱᱮᱡ ᱡᱩᱛᱩᱜ ᱥᱮ ᱩᱱᱠᱩ ᱠᱩᱲᱤ ᱠᱚᱲᱟ, ᱩᱱᱠᱩ ᱠᱚᱫᱚ ᱠᱚ ᱮᱱᱮᱡᱚᱜ ᱠᱟᱱᱟ ᱠᱚ ᱞᱟᱭᱤᱱ ᱨᱮ᱾ ᱟᱨ ᱱᱚᱰᱮ ᱢᱟᱹᱫᱟᱹᱲᱤ ᱠᱚ ᱛᱚᱲᱟᱣ ᱠᱟᱜ ᱠᱚᱣᱟ ᱠᱚ, ᱱᱚᱰᱮ ᱠᱚ ᱛᱚᱲᱟᱣ ᱠᱟᱜᱼᱟ, ᱱᱩᱠᱩ ᱱᱚᱰᱮ ᱠᱚ ᱫᱟᱨᱟᱢ ᱠᱟᱜ ᱠᱚᱣᱟ ᱠᱚ᱾ ᱟᱫᱚ ᱛᱚᱲᱟᱣ ᱥᱮᱨᱮᱧ ᱠᱚ ᱥᱮᱨᱮᱧ ᱫᱟ, ᱟᱸᱡᱚᱢ ᱦᱚᱪᱚ ᱯᱮᱭᱟᱹᱧ᱾ ᱥᱟᱱᱛᱟᱲ ᱥᱚᱢᱟᱡᱽ ᱨᱮᱭᱟᱜ ᱱᱚᱜᱼᱚᱭ ᱚᱠᱟᱴᱟᱜ ᱫᱚ ᱥᱚᱦᱨᱟᱭ, ᱱᱩᱠᱩ ᱟᱨ ᱱᱩᱠᱩ ᱡᱟᱦᱟᱸ ᱠᱚ ᱱᱩᱠᱩ ᱫᱚ ᱜᱤᱫᱽᱨᱟᱹ ᱠᱚ ᱥᱟᱵ ᱵᱟᱲᱟ ᱠᱟᱜ ᱠᱚᱣᱟ ᱱᱟᱛᱮ᱾ ᱟᱨ ᱱᱚᱰᱮ ᱦᱮᱱᱟᱜ ᱠᱚᱣᱟ ᱱᱩᱠᱩ, ᱧᱮᱞ ᱪᱚ ᱛᱚᱲᱟᱣ ᱠᱟᱜ ᱠᱚᱣᱟ ᱠᱚ, ᱛᱚᱲᱟᱣ᱾ ᱟᱥᱟᱢ ᱫᱤᱥᱚᱢ ᱨᱮᱱ ᱥᱟᱱᱛᱟᱲ ᱠᱚ ᱚᱠᱟ ᱞᱮᱠᱟ ᱠᱚ ᱮᱱᱮᱡ ᱥᱮᱨᱮᱧ ᱡᱚᱝ ᱠᱟᱱᱟ ᱥᱚᱦᱨᱟᱭ, ᱧᱮᱞ ᱯᱩᱥᱴᱟᱹᱣ ᱪᱮᱫ ᱯᱮ ᱠᱟᱹᱱᱟᱹᱧ᱾ ᱛᱮᱦᱮᱧ ᱫᱚ ᱠᱩᱞᱦᱤ ᱠᱩᱞᱦᱤ ᱛᱮ ᱡᱟᱦᱟᱸ ᱫᱷᱩᱲᱤ ᱠᱚ ᱰᱤᱜᱽᱞᱟᱹᱣ ᱫᱟ, ᱪᱟᱵᱟ ᱫᱚ ᱛᱮᱦᱮᱧ ᱠᱷᱩᱱᱴᱟᱹᱣ ᱯᱟᱲᱟᱣ ᱟᱠᱟᱱ ᱛᱟᱞᱮᱭᱟ, ᱜᱟᱯᱟ ᱫᱚ ᱦᱟᱹᱠᱩ ᱠᱟᱴᱠᱚᱢ, ᱢᱮᱭᱟᱝ ᱵᱟᱝ, ᱛᱮᱦᱮᱧ ᱫᱚ ᱤᱭᱟᱹ ᱯᱟᱲᱟᱣ ᱟᱠᱟᱱ ᱛᱟᱞᱮᱭᱟ ᱠᱷᱩᱱᱴᱟᱹᱣ, ᱜᱟᱯᱟ ᱞᱮ ᱡᱟᱞᱮᱭᱟ᱾ ᱟᱨ ᱮᱸᱫᱽᱨᱟᱭ ᱦᱤᱞᱳᱜ ᱫᱚ ᱦᱟᱹᱠᱩ ᱠᱟᱴᱠᱚᱢ, ᱟᱨ ᱤᱱᱟᱹ ᱞᱟᱦᱟ ᱥᱟᱜ ᱨᱮᱫᱚ ᱥᱟᱠᱨᱟᱛ ᱦᱮᱱᱟᱜ ᱛᱟᱞᱮᱭᱟ 5 ᱫᱤᱱ᱾ ᱛᱮᱦᱮᱧ ᱠᱩᱞᱦᱤ ᱫᱚᱞᱮ ᱮᱱᱮᱡᱼᱟ᱾ ᱫᱤᱱ ᱨᱮ ᱛᱮᱦᱮᱧ ᱫᱚ ᱠᱷᱩᱱᱴᱟᱹᱣ ᱯᱟᱲᱟᱣ ᱟᱠᱟᱱ ᱛᱟᱠᱚᱣᱟ᱾ ᱟᱫᱚ ᱚᱱᱟ ᱠᱷᱩᱱᱴᱟᱹᱣ ᱚᱠᱛᱮ ᱨᱮ ᱛᱮᱦᱮᱧ ᱫᱚ ᱮᱱᱟᱱ ᱥᱮᱛᱟᱜ ᱨᱮ ᱡᱟᱦᱟᱸ ᱜᱟᱹᱭ ᱡᱟᱜᱟᱣ ᱠᱚᱫᱚ ᱠᱚ ᱡᱟᱜᱟᱣ ᱤᱫᱤ ᱠᱮᱫ ᱠᱚᱣᱟ ᱠᱚ, ᱟᱨ ᱱᱤᱛᱚᱜ ᱫᱚ ᱜᱷᱟᱨᱚᱸᱡᱽ ᱠᱚᱨᱮᱱ ᱱᱟᱦᱟᱜ ᱱᱤᱛᱚᱜ ᱫᱚ ᱜᱚᱲᱟ ᱨᱮ ᱱᱩᱠᱩ ᱜᱟᱹᱭ ᱠᱚ ᱡᱟᱜᱟᱣᱮᱫ ᱠᱚᱣᱟ, ᱪᱤᱢᱟᱹᱲᱮᱫ ᱠᱚᱣᱟ᱾ ᱟᱫᱚ ᱱᱚᱣᱟ ᱜᱷᱟᱨᱚᱸᱡᱽ ᱨᱮᱱ ᱛᱤᱨᱞᱟᱹ ᱫᱚ ᱱᱚᱜᱼᱚᱭ ᱜᱟᱹᱭᱮ ᱪᱤᱢᱟᱹᱲᱟᱭᱟ, ᱢᱟᱲᱟᱝ ᱨᱮ ᱫᱮᱨᱮᱧ ᱠᱚᱭ ᱟᱹᱨᱩᱵ ᱤᱫᱤ ᱠᱟᱱᱟ, ᱡᱮ ᱫᱟᱜ ᱟᱛᱟᱭ ᱠᱟᱱᱟᱭ, ᱟᱨ ᱡᱟᱸᱜᱟ ᱠᱚᱨᱮ, ᱟᱨ ᱞᱟᱦᱟ ᱡᱟᱸᱜᱟ, ᱛᱟᱭᱚᱢ ᱡᱟᱸᱜᱟ, ᱜᱚᱴᱟ ᱜᱮ᱾ ᱟᱨ ᱱᱚᱜᱼᱚᱭ ᱦᱟᱴᱟᱜ ᱨᱮ ᱡᱟᱦᱟᱸᱭ ᱟᱹᱜᱩ ᱟᱠᱟᱫᱼᱟ, ᱚᱱᱟ ᱠᱚ ᱧᱮᱞᱚᱜ ᱠᱟᱱᱟ, ᱵᱟᱦᱟ ᱠᱚ᱾ ᱟᱨ ᱱᱩᱠᱩ ᱟᱹᱰᱤ ᱰᱷᱮᱨ ᱡᱷᱟᱲᱠᱷᱚᱸᱰ ᱜᱳᱰᱰᱟ ᱦᱚᱱᱚᱛ ᱨᱮᱦᱚᱸ ᱟᱹᱰᱤ ᱨᱟᱹᱥᱠᱟᱹ ᱥᱟᱛᱟᱞᱟᱜ ᱥᱚᱨᱦᱟᱭ ᱠᱚ ᱢᱟᱱᱟᱣ ᱵᱟᱛᱟᱣ ᱠᱮᱫᱟ᱾ ᱟᱨ ᱯᱩᱭᱞᱩ ᱢᱟᱦᱟ ᱫᱚ ᱡᱟᱦᱟᱸ ᱫᱚ ᱰᱤᱮᱢ ᱟᱨ ᱫᱚᱥᱟᱨ ᱢᱟᱦᱟ ᱫᱚ ᱵᱚᱸᱜᱟ ᱵᱩᱨᱩ ᱠᱟᱹᱢᱤ ᱦᱚᱨᱟ ᱦᱚᱸ ᱦᱩᱭ ᱟᱠᱟᱱᱟ᱾ ᱟᱨ ᱵᱚᱱ ᱞᱟᱹᱭ ᱫᱟᱲᱮᱭᱟᱜᱼᱟ, ᱦᱚᱞᱟᱱᱟᱜ ᱢᱟᱦᱟ ᱨᱮᱫᱚ ᱠᱷᱩᱱᱴᱟᱹᱣ ᱦᱩᱭ ᱟᱠᱟᱱᱟ᱾ ᱟᱵᱚ ᱵᱚᱱ ᱵᱟᱰᱟᱭ ᱫᱟᱲᱮᱭᱟᱜ ᱠᱟᱱ ᱛᱟᱦᱮᱱ ᱜᱮᱭᱟ ᱡᱮ ᱠᱤ ᱠᱷᱩᱱᱴᱟᱹᱣ ᱦᱤᱞᱳᱜ ᱫᱚ ᱟᱹᱰᱤ ᱨᱟᱹᱥᱠᱟᱹ ᱥᱟᱞᱟᱜ ᱠᱚ ᱢᱟᱱᱟᱣᱟ᱾ ᱟᱨ ᱚᱱᱠᱟ ᱜᱮ ᱪᱤᱛᱟᱹᱨ ᱧᱮᱞ ᱧᱟᱢ ᱟᱠᱟᱱᱟ ᱜᱳᱰᱰᱟ ᱨᱮᱱᱟᱜ ᱟᱛᱳ ᱠᱚᱨᱮ ᱦᱚᱸ᱾ ᱥᱠᱩᱞ ᱠᱚᱞᱮᱡᱽ ᱠᱚ ᱡᱷᱤᱡ ᱥᱟᱶᱛᱮ ᱜᱟᱹᱰᱤ ᱜᱷᱚᱲᱟ ᱠᱚ ᱡᱟᱛᱮ ᱯᱩᱭᱞᱩ ᱞᱮᱠᱟ ᱜᱮ ᱜᱩᱱᱟᱹᱨᱚᱜ ᱢᱟ, ᱚᱱᱟ ᱨᱮᱱᱟᱜ ᱫᱟᱹᱵᱤ ᱟᱛᱮ ᱜᱮ ᱢᱚᱣᱞᱟᱞᱤ ᱪᱚᱛᱛᱚᱨ ᱨᱮ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ ᱠᱤᱪᱷᱤ ᱦᱚᱲ᱾ ᱟᱨ ᱱᱚᱣᱟ ᱵᱤᱨᱳᱫᱷ ᱥᱚᱫᱚᱨ ᱠᱟᱹᱢᱤ ᱦᱚᱨᱟ ᱨᱮᱱᱟᱜ ᱡᱟᱦᱟᱸ ᱪᱷᱟᱲ ᱯᱩᱞᱤᱥ ᱵᱟᱝ ᱠᱚ ᱮᱢ ᱞᱮᱫ ᱛᱟᱦᱮᱸ ᱠᱟᱱᱟ, ᱚᱱᱟᱛᱮ ᱠᱤᱪᱷᱤ ᱦᱚᱲ ᱠᱚ ᱮᱨᱮᱥᱴ ᱟᱠᱟᱫ ᱠᱚᱣᱟ ᱯᱩᱞᱤᱥ᱾ একদিকে কোভিড আক্রান্তের সংখ্যা যখন রাজ্যে 25,000 ছাড়িয়ে গেছে, তখন লকডাউন বিরোধী গণ উদ্যোগ মঞ্চ তারা রাস্তায় নেমেছে। কার্যত তাদের দাবি যে লকডাউন কিছুতেই তারা মানবেন না এবং সমস্ত স্কুল, কলেজ, শিক্ষা প্রতিষ্ঠান বিনা শর্তেই খুলতে হবে। লোকাল ট্রেন সহ সমস্ত গণপরিবহন চলাচল স্বাভাবিক করতে হবে। লকডাউনের বিধিনিষেধের নামে দোকান বাজার বন্ধের যে আইন চলছে, সেটাকে তারা বেআইনি বলছেন এবং এর কারণে এই সমস্ত কিছু স্বাভাবিক করার ডাকেই আজকে তারা শহরের রাজপথে নেমেছে। যদিও এই মিছিলের কোনো রকম পারমিশন তাদের ছিল না, সেই জন্য পুলিশ তাদেরকে মৌলালিতেই আটকে দিয়েছে। এই মিছিল যাওয়ার কথা ছিল মৌলালি থেকে ধর্মতলা পর্যন্ত, কিন্তু যেহেতু কোনো রকম অনুমতি তাদের ছিল না, সেই জন্য এখানেই তাদেরকে কর্নার করে দেওয়া হয়েছে এবং সেখান থেকেই তারা বিক্ষোভ প্রদর্শন করছেন। এবং তাদের মূলত যেটা দাবি যে কোনোভাবেই এই লকডাউন তারা মানবেন না। তার কারণ প্রচুর মানুষ জীবিকা হারাচ্ছেন, প্রচুর মানুষের জীবন সংকটের মধ্যে রয়েছে এই লকডাউনের ফলে। বিগত 2 বছর ধরে মানুষ যে লকডাউন সহ্য করছে, তার ফলে প্রচুর জনজীবন ব্যাহত ঘটছে। সেই জন্য করে তাদের দাবি যে ইতিমধ্যেই বিনা শর্তে সমস্ত স্কুল, কলেজ, শিক্ষা প্রতিষ্ঠান খুলতে হবে, গণপরিবহন, সমস্ত রকম গণপরিবহন স্বাভাবিক করতে হবে এবং এই দাবি নিয়ে তারা এখানে বিক্ষোভ প্রদর্শন করছেন। এবং পুলিশি পাহারা রয়েছে, পুলিশি নিরাপত্তা রয়েছে, যাতে কোনোভাবেই কোভিড বিধি ভঙ্গ না হয়, পুলিশ সেই বিষয়টির উপর নজর রাখছেন। পাশাপাশি মৌলালি চত্বর এই রাস্তা অত্যন্ত ব্যস্ত রাস্তা এবং এই রাস্তা যাতে যান চলাচল স্বাভাবিক থাকে, সেই বিষয়টিও পুলিশ সুনিশ্চিত করার চেষ্টা করছে। যদিও বিক্ষোভকারীরা বলছেন কোনোভাবেই তারা এই যে লকডাউন, সেই লকডাউন তারা মানবেন না এবং এই আন্দোলন তারা চালিয়ে যাবেন। সকল আন্দোলন এবং অন্যান্য কার্যকলাপের উপরে সকল রকম বিধিনিষেধের বিরুদ্ধে। কোনো বিধিনিষেধ চলবে না, কোনো লকডাউন চলবে না। হ্যাঁ, করোনার যা প্রতিষেধক আমরা প্রতিদিন প্রতি মুহূর্তে মানুষ এই ট্রাফিক, করোনা ট্রাফিকের মধ্যে দিয়েও আমরা বেঁচে আছি এতগুলো বছর ধরে। চোর, ডাকাত, পার্টি, নেতা, সবার থেকে বেঁচে রয়েছি। ও শালা করোনা আমাদের কিচ্ছু করতে পারবে না। করোনা আছে, করোনা থাকবে। আমরাও ছিলাম, আমরা আছি, আমরা থাকবো। স্কুল চলবে, কলেজ চলবে, ইউনিভার্সিটি চলবে, কারখানা চলবে, ফ্যাক্টরি চলবে। 24 ঘন্টা মানুষ রাস্তায় যাতায়াত করতে পারবে, এই সুযোগ আমরা ভিক্ষা করছি না, আমরা কেড়ে নেব। আমরা কোনো জায়গায় এরপর থেকে আন্দোলনের জন্য পারমিশন নিয়ে করব না, বিনা পারমিশনে আমাদের অধিকার, আমরা আন্দোলন করব। যার ক্ষমতা থাকে সে আটকাবে, আর মানুষের ক্ষমতা থাকলে মানুষ লড়বে। লকডাউন চলবে না, লক্ষ লক্ষ মানুষকে মরতে দেওয়া যাবে না।